ᱟᱨ ᱢᱤᱫ ᱵᱷᱤᱰᱤᱭᱳ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱤᱦᱤᱧ ᱫᱚ ᱴᱟᱺᱰᱤ ᱥᱮᱫ ᱪᱟᱞᱟᱜ ᱦᱩᱭᱩᱜ ᱠᱟᱱᱟ᱾ ᱛᱤᱦᱤᱧ ᱫᱚ ᱦᱩᱭᱩᱜ ᱠᱟᱱᱟ 21 ᱟᱜᱚᱥᱴ 2025᱾ ᱟᱨ ᱴᱟᱺᱰᱤ ᱥᱮᱫ ᱪᱟᱞᱟᱜ ᱦᱩᱭᱩᱜ ᱠᱟᱱᱟ, ᱚᱱᱛᱮ ᱨᱮ ᱥᱩᱲᱟᱹ ᱠᱚ ᱵᱮᱱᱟᱣ ᱮᱫᱟ ᱡᱟᱹᱱᱤᱡ᱾ ᱪᱤᱠᱟᱹᱛᱮ ᱥᱮ ᱯᱷᱩᱴᱵᱚᱞ ᱨᱮ ᱯᱟᱴᱷᱟ ᱠᱚ ᱡᱤᱛᱟᱹᱣ ᱦᱮᱡ ᱟᱠᱟᱱᱟ, ᱟᱫᱚ ᱚᱱᱟ ᱨᱮᱭᱟᱜ ᱥᱩᱲᱟᱹ ᱜᱮ ᱛᱤᱦᱤᱧ ᱫᱚᱠᱚ ᱵᱮᱱᱟᱣ ᱨᱮᱭᱟᱜ ᱠᱚ ᱢᱮᱱᱫᱟ᱾ ᱟᱫᱚ ᱛᱤᱱᱟᱹᱜ ᱫᱷᱟᱹᱵᱤᱡ ᱠᱚ ᱵᱮᱱᱟᱣ ᱠᱟᱫᱟ, ᱵᱟᱝ ᱠᱚ ᱵᱮᱱᱟᱣ ᱠᱟᱫᱟ, ᱛᱤᱱᱟᱹᱜ ᱜᱟᱱ ᱦᱚᱲ ᱠᱚ ᱦᱮᱱᱟᱜ ᱠᱚᱣᱟ, ᱟᱫᱚ ᱩᱱᱠᱩ ᱠᱚᱵᱚᱱ ᱧᱮᱞ ᱠᱚᱣᱟ᱾ ᱪᱟᱞᱟᱜ ᱦᱩᱭᱩᱜ ᱠᱟᱱᱟ, ᱚᱱᱮ ᱵᱟᱨ ᱦᱚᱲ ᱞᱤᱧ ᱪᱟᱞᱟᱜ ᱠᱟᱱᱟ᱾ ᱟᱨ ᱚᱱᱛᱮ ᱜᱤᱧ ᱩᱫᱩᱜ ᱟᱯᱮ ᱠᱟᱱᱟ ᱴᱟᱺᱰᱤ ᱥᱮᱫ ᱜᱮ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱟᱞᱮ ᱥᱮᱱᱟᱜ ᱦᱚᱨ, ᱫᱟᱜ ᱫᱟᱭ ᱥᱮ ᱰᱮᱞᱤ ᱜᱮ ᱫᱟᱜ ᱫᱟᱭ, ᱛᱚ ᱫᱟᱜ ᱫᱟᱜ ᱛᱮ ᱦᱚᱨ ᱠᱚᱦᱚᱸ ᱠᱷᱟᱨᱟᱯ ᱪᱟᱵᱟᱣ ᱠᱟᱱᱟ᱾ ᱟᱨ ᱚᱱᱠᱟ ᱜᱮ ᱪᱟᱞᱟᱜ ᱦᱩᱭᱩᱜ ᱠᱟᱱᱟ᱾ ᱟᱨ ᱴᱟᱺᱰᱤ ᱥᱮᱫ ᱪᱟᱞᱟᱣ ᱞᱮᱱ ᱜᱮᱵᱚ᱾ ᱦᱟᱸᱰᱮ ᱯᱮ ᱧᱮᱞ ᱫᱟᱲᱮᱭᱟᱜ ᱠᱟᱱᱟ, ᱦᱟᱱᱟ ᱱᱟᱠᱷᱟ ᱨᱮ ᱥᱩᱲᱟᱹᱭ ᱫᱟᱠᱚ, ᱛᱤᱨᱯᱳᱞ ᱠᱚ ᱞᱟᱜᱟᱣ ᱠᱟᱫᱟ ᱚᱸᱰᱮ᱾ ᱪᱮᱫᱟᱜ ᱫᱟᱜ ᱫᱟᱭ ᱥᱮ, ᱚᱱᱟᱛᱮ ᱛᱤᱨᱯᱳᱞ ᱠᱚ ᱞᱟᱜᱟᱣ ᱠᱟᱫᱟ᱾ ᱚᱱᱛᱮ ᱨᱮ ᱜᱤᱫᱽᱨᱟᱹ ᱠᱚ ᱠᱷᱮᱞᱳᱜ ᱠᱟᱱᱟ᱾ ᱟᱨ ᱱᱚᱣᱟ ᱫᱚ ᱯᱷᱩᱴᱵᱚᱞ ᱜᱨᱟᱣᱩᱱᱰ ᱠᱟᱱ ᱛᱟᱞᱮᱭᱟ᱾ ᱱᱚᱸᱰᱮ ᱜᱮ ᱯᱷᱩᱴᱵᱚᱞ ᱠᱷᱮᱞᱟ ᱦᱩᱭᱩᱜ ᱛᱟᱦᱮᱸᱫ, ᱱᱚᱸᱰᱮ ᱠᱚ ᱠᱷᱮᱞᱳᱜ ᱛᱟᱞᱮ ᱛᱟᱦᱮᱸᱫ᱾ ᱟᱫᱚ ᱱᱚᱸᱰᱮ ᱜᱮ ᱥᱩᱲᱟᱹ ᱦᱩᱭᱩᱜ ᱠᱟᱱᱟ᱾ ᱫᱟᱜ ᱫᱟᱭ, ᱚᱱᱟᱛᱮ ᱛᱤᱨᱯᱳᱞ ᱠᱚ ᱞᱟᱜᱟᱣ ᱠᱟᱫᱟ᱾ ᱚᱸᱰᱮ ᱠᱚᱲᱟ ᱠᱚ ᱦᱮᱱᱟᱜ ᱠᱚᱣᱟ, ᱚᱸᱰᱮ ᱜᱤᱧ ᱪᱟᱞᱟᱜ ᱠᱟᱱᱟ᱾ ᱱᱩᱠᱩ ᱜᱤᱫᱽᱨᱟᱹ ᱠᱚ ᱱᱚᱛᱮ ᱨᱮᱠᱚ ᱠᱷᱮᱞᱳᱜ ᱠᱟᱱᱟ᱾ ᱢᱟ ᱛᱚᱵᱮ ᱚᱸᱰᱮ ᱪᱟᱞᱟᱣ ᱞᱮᱱ ᱜᱮ, ᱩᱥᱠᱮ ᱵᱟᱫᱽ ᱤᱧ ᱩᱫᱩᱜ ᱟᱯᱮ ᱠᱟᱱᱟ᱾ ᱱᱚᱜᱼᱚᱭ ᱱᱤᱛ ᱫᱚᱧ ᱧᱮᱞ ᱦᱚᱪᱚᱭᱮᱫ ᱠᱚ ᱛᱟᱵᱚᱱᱟ᱾ ᱪᱤᱠᱟᱹᱛᱮ ᱮᱞᱟᱝ ᱫᱚ ᱵᱟᱹᱧ ᱩᱫᱩᱜ ᱟᱫ ᱵᱚᱱᱟ, ᱪᱤᱠᱟᱹᱛᱮ ᱮᱞᱟᱝ ᱫᱚ ᱫᱟᱜ ᱦᱮᱡ ᱮᱱᱟ, ᱚᱱᱟᱛᱮ ᱮᱞᱟᱝ ᱫᱚ ᱵᱟᱹᱧ ᱩᱫᱩᱜ ᱫᱟᱲᱮᱭᱟᱜ ᱛᱟᱵᱚᱱᱟ᱾ ᱟᱫᱚ ᱱᱤᱛ ᱤᱧ ᱩᱫᱩᱜ ᱟᱵᱚᱱ ᱠᱟᱱᱟ᱾ ᱱᱚᱜᱼᱚᱭ ᱫᱟᱜ ᱟᱹᱥᱩᱲ ᱠᱟᱫᱟ ᱱᱤᱛ ᱢᱤᱫ ᱜᱷᱟᱹᱲᱤᱡ᱾ ᱟᱫᱚ ᱱᱚᱜᱼᱚᱭ ᱱᱚᱝᱠᱟ ᱥᱩᱲᱟᱹ ᱦᱟᱱᱛᱮ ᱨᱮᱠᱚ ᱤᱥᱤᱱ ᱮᱫᱟ᱾ ᱟᱨ ᱱᱚᱸᱰᱮ ᱢᱤᱫ ᱰᱮᱜᱽ ᱫᱚᱠᱚ ᱯᱷᱮᱰ ᱠᱟᱛᱮ ᱠᱚ ᱫᱚᱦᱚ ᱟᱠᱟᱫᱟ᱾ ᱪᱮᱫᱟᱜ ᱥᱮ ᱢᱤᱫ ᱰᱮᱜᱽ ᱫᱚ ᱤᱥᱤᱱ ᱞᱟᱦᱟ ᱦᱩᱭ ᱠᱟᱱᱟ, ᱱᱚᱣᱟᱴᱟᱜ ᱫᱚ ᱢᱤᱫ ᱰᱮᱜᱽ ᱫᱚ ᱤᱥᱤᱱ ᱞᱟᱦᱟ ᱠᱟᱫᱟ ᱠᱚ᱾ ᱟᱨ ᱩᱥᱠᱮ ᱵᱟᱫᱽ ᱟᱨ ᱢᱤᱫ ᱰᱮᱜᱽ ᱠᱚ ᱤᱥᱤᱱ ᱮᱫᱟ, ᱚᱱᱟ ᱫᱚ ᱮᱠᱷᱚᱱ ᱟᱹᱣᱨᱤᱭᱟᱜᱼᱟ᱾ ᱪᱮᱫᱟᱜ ᱫᱟᱜ ᱦᱤᱡᱩᱜ ᱠᱟᱱᱟ ᱥᱮ, ᱚᱱᱟᱛᱮ ᱫᱚᱢᱮ ᱰᱤᱥᱴᱟᱵ ᱮᱫᱟ᱾ ᱱᱚᱸᱰᱮ ᱫᱚ ᱜᱤᱫᱽᱨᱟᱹ ᱠᱚ ᱫᱚᱢᱮ ᱠᱚ ᱠᱷᱮᱞᱳᱜ ᱠᱟᱱᱟ᱾ ᱱᱚᱸᱰᱮ ᱠᱚ ᱧᱮᱞᱮᱫ ᱠᱚᱣᱟ, ᱛᱷᱚᱲᱟ ᱜᱤᱫᱽᱨᱟᱹ ᱠᱚ ᱠᱷᱮᱞᱳᱜ ᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱥᱩᱲᱟᱹ ᱜᱷᱟᱱᱴᱟ ᱪᱟᱹᱞᱩᱜ ᱠᱟᱱᱟ᱾ ᱱᱚᱣᱟ ᱫᱚ ᱥᱮᱠᱮᱱᱰ ᱰᱮᱠ ᱠᱟᱱᱟ, ᱟᱨ ᱰᱮᱠ ᱠᱚ ᱴᱷᱤᱠ ᱠᱟᱫᱟ᱾ ᱟᱨ ᱱᱚᱣᱟ ᱰᱮᱠ ᱠᱚ ᱯᱷᱮᱰ ᱞᱮᱠᱷᱟᱡ ᱜᱮ ᱮᱢ ᱪᱟᱹᱞᱩᱜᱼᱟ᱾ ᱟᱫᱚ ᱠᱚ ᱮᱢᱟ ᱠᱚᱣᱟ᱾ ᱜᱤᱫᱽᱨᱟᱹ ᱠᱚᱯᱮ ᱧᱮᱞᱮᱫ ᱠᱚᱣᱟ, ᱛᱷᱟᱹᱨᱤ ᱠᱚ ᱟᱹᱜᱩ ᱠᱟᱫᱟ, ᱚᱠᱚᱭ ᱠᱚᱫᱚ ᱥᱟᱠᱟᱢ ᱠᱚᱠᱚ ᱟᱹᱜᱩ ᱠᱟᱫᱟ᱾ ᱱᱚᱣᱟᱴᱟᱜ ᱥᱳᱲᱮ ᱤᱥᱤᱱ ᱞᱮᱱᱠᱷᱟᱡ ᱜᱮ ᱮᱢ ᱦᱩᱭᱩᱜᱼᱟ᱾ ᱟᱫᱚ ᱱᱤᱭᱟᱹ ᱡᱚᱠᱷᱚᱱ ᱵᱚᱱ ᱢᱟᱸᱡᱟᱭᱟ, ᱛᱚᱠᱷᱚᱱ ᱚᱱᱟ ᱠᱚᱵᱚᱱ ᱢᱟᱸᱡᱟᱭ ᱜᱮᱭᱟ᱾ ᱱᱚᱜᱼᱚᱭ ᱤᱧᱟᱹᱜ ᱛᱟᱭᱚᱢ ᱥᱮᱫ ᱯᱮ ᱧᱮᱞ ᱫᱟᱲᱮᱭᱟᱜ ᱠᱟᱱᱟ, ᱥᱳᱲᱮ ᱤᱥᱤᱱ ᱪᱟᱹᱞᱩᱜ ᱠᱟᱱᱟ᱾ ᱱᱚᱣᱟᱴᱟᱜ ᱠᱚ ᱤᱥᱤᱱ ᱯᱷᱮᱰ ᱞᱮᱠᱷᱟᱡ ᱜᱮ ᱠᱟᱹᱱᱟᱹᱧ ᱱᱚᱣᱟᱴᱟᱜ ᱠᱮᱢᱮᱨᱟ ᱛᱮ᱾ ᱧᱮᱞ ᱫᱟᱲᱮᱭᱟᱜ ᱠᱟᱱᱟ ᱯᱮ ᱩᱱᱠᱩ᱾ ᱱᱚᱣᱟ ᱥᱳᱲᱮ ᱵᱟᱴᱟᱣ ᱥᱩᱨᱩᱭᱮᱱᱟ ᱱᱤᱛ ᱫᱚ᱾ ᱱᱚᱣᱟ ᱫᱚ ᱯᱷᱟᱥᱴ ᱰᱮ ᱠᱟᱱᱟ᱾ ᱟᱫᱚ ᱱᱩᱠᱩ ᱜᱤᱫᱽᱨᱟᱹ ᱞᱟᱦᱟ ᱮᱢ ᱦᱩᱭᱩᱜ ᱠᱟᱱᱟ᱾ ᱩᱱᱠᱩ ᱜᱤᱫᱽᱨᱟᱹ ᱫᱟᱜ ᱦᱤᱡᱩᱜ ᱠᱟᱱᱟ ᱥᱮ, ᱛᱚ ᱚᱱᱟᱛᱮ ᱡᱚᱞᱫᱤ ᱡᱚᱞᱫᱤ ᱮᱢ ᱦᱩᱭᱩᱜ ᱠᱟᱱᱟ᱾ ᱫᱟᱜ ᱧᱩᱨᱩᱜ ᱠᱟᱱᱟ, ᱵᱟᱠᱷᱟᱡ ᱡᱚᱞᱫᱤ ᱡᱚᱞᱫᱤ ᱱᱩᱠᱩ ᱠᱚ ᱦᱟᱛᱟᱣ ᱠᱟᱛᱮ ᱠᱚ ᱚᱲᱟᱜ ᱠᱚ ᱪᱟᱞᱟᱜᱼᱟ᱾ ᱠᱟᱹᱨᱥᱤ ᱠᱚ ᱜᱩᱰᱨᱟᱹ ᱫᱚᱠᱟᱱ ᱠᱷᱚᱡ ᱫᱚ ᱥᱮ? ᱜᱩᱰᱨᱟᱹ ᱚᱲᱟᱜ ᱠᱷᱚᱡ ᱠᱟᱹᱨᱥᱤ ᱠᱚ ᱢᱤᱫᱴᱮᱡ᱾ ᱦᱮᱸ? ᱠᱟᱹᱨᱥᱤ ᱠᱚ ᱢᱮ ᱜᱩᱰᱨᱟᱹ ᱚᱲᱟᱜ ᱠᱷᱚᱡ᱾ ᱫᱟᱵᱟ ᱫᱚ, ᱫᱟᱵᱟ ᱫᱚ, ᱵᱟᱦᱟ ᱫᱚ ᱱᱚᱝᱠᱟ ᱡᱚᱞᱫᱤ ᱵᱩᱡᱷᱟᱹᱜᱼᱟ᱾ ᱟᱭᱢᱟ ᱥᱩᱲᱟᱹ ᱦᱮᱱᱟᱜ ᱠᱷᱟᱡ᱾ ᱱᱤᱛ ᱫᱚᱯᱮ ᱧᱮᱞ ᱫᱟᱲᱮᱭᱟᱜ ᱠᱟᱱᱟ ᱥᱩᱲᱟᱹ ᱡᱚᱢ ᱵᱟᱫ ᱱᱚᱜᱼᱚᱭ ᱛᱷᱚᱲᱟ ᱴᱟᱭᱤᱢ ᱦᱩᱭ ᱧᱚᱜ ᱮᱱᱟ᱾ ᱥᱩᱲᱟᱹ ᱡᱚᱢ ᱵᱷᱤᱰᱤᱭᱳ ᱵᱟᱹᱧ ᱩᱫᱩᱜ ᱫᱟᱲᱮᱭᱟᱜ ᱯᱮᱭᱟ, ᱪᱤᱠᱟᱹᱛᱮ ᱫᱟᱜ ᱧᱩᱨᱩᱜ ᱠᱟᱱ ᱛᱟᱦᱮᱸᱫ᱾ ᱛᱤᱨᱯᱚᱞ ᱟᱸᱴ ᱞᱮ ᱡᱚᱢᱮᱫ ᱛᱟᱦᱮᱸᱫ, ᱛᱚ ᱚᱸᱰᱮᱱᱟᱜ ᱵᱷᱤᱰᱤᱭᱳ ᱫᱚ ᱵᱟᱹᱧ ᱩᱫᱩᱜ ᱟᱯᱮᱭᱟ᱾ ᱱᱚᱣᱟ ᱫᱚ ᱥᱩᱲᱟᱹ ᱡᱚᱢ ᱵᱟᱫ ᱠᱟᱱᱟ᱾ ᱟᱨ ᱱᱚᱜᱼᱚᱭ ᱱᱚᱣᱟᱴᱟᱜ ᱥᱮᱠᱮᱱᱰ ᱰᱮ ᱯᱟᱴᱟ ᱪᱟᱹᱞᱩᱜ ᱠᱟᱱᱟ ᱱᱚᱛᱮ ᱨᱮ᱾ ᱥᱮᱠᱮᱱᱰ ᱰᱮ ᱦᱚᱸ, ᱯᱷᱟᱥᱴ ᱰᱮ ᱫᱚ ᱪᱟᱵᱟᱭᱮᱱᱟ ᱚᱱᱟᱴᱟᱜ ᱫᱚ, ᱟᱫᱚ ᱱᱚᱣᱟ ᱥᱮᱠᱮᱱᱰ ᱰᱮ ᱠᱚ ᱪᱟᱹᱞᱩᱭᱮᱫᱟ᱾ ᱱᱚᱣᱟ ᱛᱤᱱᱟᱹᱜ ᱜᱷᱟᱹᱲᱤᱡ ᱪᱟᱹᱞᱩᱜ ᱠᱟᱱᱟ᱾ ᱢᱟ ᱛᱚᱵᱮ ᱱᱤᱛ ᱫᱚ ᱚᱲᱟᱜ ᱪᱟᱞᱟᱜ ᱦᱩᱭᱩᱜ ᱠᱟᱱᱟ᱾ ᱪᱤᱠᱟᱹᱛᱮ ᱚᱲᱟᱜ ᱤᱧ ᱫᱟᱹᱲ ᱮᱫᱟ, ᱪᱤᱠᱟᱹᱛᱮ ᱫᱟᱜ ᱫᱟᱭ ᱥᱮ, ᱚᱱᱟᱛᱮ ᱚᱲᱟᱜ ᱪᱟᱞᱟᱜ ᱦᱩᱭᱩᱜ ᱠᱟᱱᱟ᱾ ᱟᱨ ᱱᱚᱛᱮ ᱥᱩᱲᱟᱹ ᱫᱚ ᱮᱠᱷᱚᱱ ᱪᱟᱹᱞᱩᱜ ᱠᱟᱱ ᱜᱮᱭᱟ, ᱵᱟᱝ ᱪᱟᱵᱟᱣ ᱠᱟᱱᱟ᱾ ᱢᱤᱫ ᱰᱮᱠ ᱪᱟᱵᱟᱭᱮᱱᱟ ᱟᱨ ᱢᱤᱫ ᱰᱮᱠ ᱵᱟᱧᱪᱟᱣ ᱦᱮᱱᱟᱜᱼᱟ, ᱚᱱᱟ ᱜᱮᱠᱚ ᱮᱢᱟᱣ ᱠᱟᱱᱟ᱾ ᱟᱫᱚ ᱫᱟᱜ ᱫᱟᱭ, ᱚᱱᱟᱛᱮ ᱤᱱᱟᱹᱜ ᱡᱚᱞᱫᱤ ᱵᱟᱝ ᱪᱟᱵᱟᱣ ᱠᱟᱱᱟ, ᱵᱟᱠᱷᱟᱡ ᱫᱚ ᱡᱚᱞᱫᱤ ᱜᱮ ᱪᱟᱵᱟ ᱠᱚᱜ ᱠᱮᱭᱟ᱾ ᱟᱫᱚ ᱤᱧ ᱫᱚ ᱚᱲᱟᱜ ᱥᱮᱫ ᱤᱧ ᱫᱟᱹᱲ ᱮᱫᱟ, ᱪᱤᱠᱟᱹ ᱪᱟᱛᱚᱢ ᱠᱚ ᱵᱟᱹᱧ ᱟᱹᱜᱩ ᱠᱟᱫᱟ, ᱟᱫᱚ ᱚᱱᱟᱛᱮ ᱚᱲᱟᱜ ᱤᱧ ᱪᱟᱞᱟᱜ ᱠᱟᱱᱟ᱾ ᱟᱨ ᱱᱚᱜᱼᱚᱭ ᱯᱮ ᱧᱮᱞ ᱮᱫᱟ ᱫᱟᱜ ᱛᱮ ᱪᱮᱫ ᱞᱮᱠᱟ ᱧᱮᱞᱚᱜ ᱠᱟᱱᱟ, ᱱᱟᱡᱟᱨᱟ ᱧᱮᱞᱚᱜ ᱠᱟᱱᱟ᱾ ᱫᱟᱜ ᱛᱮ ᱱᱩᱱᱟᱹᱜ ᱰᱤᱥᱴᱟᱵᱽ ᱠᱮᱫᱟ ᱥᱮ, ᱵᱟᱭ ᱫᱟᱜ ᱠᱟᱜ ᱠᱮᱭᱟ ᱥᱮ, ᱛᱚ ᱟᱨᱟᱢ ᱥᱮ ᱮᱠᱫᱚᱢ ᱡᱚᱢ ᱦᱩᱭ ᱠᱚᱜᱼᱟ ᱢᱚᱡᱽ ᱜᱮ᱾ ᱞᱮᱠᱤᱱ ᱡᱚᱢ ᱵᱷᱤᱰᱤᱭᱳ ᱵᱟᱹᱧ ᱩᱫᱩᱜ ᱫᱟᱲᱮᱭᱟᱜ ᱯᱮᱭᱟ, ᱪᱤᱠᱟᱹᱛᱮ ᱥᱮ ᱫᱟᱜ ᱮᱫ ᱛᱟᱦᱮᱸᱫ ᱥᱮ, ᱚᱱᱟᱛᱮ᱾ ᱢᱟ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾